ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱢᱚᱨᱯᱷᱳᱞᱚᱡᱤ ᱞᱟᱹᱭ ᱛᱮᱵᱚᱱ ᱜᱟᱞᱚᱪᱟ᱾ ᱢᱚᱨᱯᱷᱳᱞᱚᱡᱤ ᱨᱮᱭᱟᱜ ᱵᱟᱨᱭᱟ ᱢᱮᱱᱮᱛ, ᱟᱹᱲᱟᱹ ᱥᱟᱬᱮᱥ ᱟᱨ ᱢᱩᱴᱷᱟᱹᱱ ᱥᱟᱬᱮᱥ᱾ ᱛᱮᱦᱮᱧ ᱫᱚ ᱟᱹᱲᱟᱹ ᱥᱟᱬᱮᱥ ᱞᱟᱹᱭ ᱛᱮᱵᱚᱱ ᱜᱟᱞᱚᱪᱟ, ᱚᱱᱱᱚ ᱠᱳᱱᱳ ᱫᱤᱱ ᱫᱚ ᱢᱩᱴᱷᱟᱹᱱ ᱥᱟᱬᱮᱥ ᱞᱟᱹᱭᱛᱮ ᱵᱷᱤᱰᱤᱭᱳᱧ ᱟᱹᱜᱩᱭᱟ᱾ ᱛᱟᱦᱞᱮ ᱛᱮᱦᱮᱧ ᱫᱚ ᱟᱹᱲᱟᱹ ᱥᱟᱬᱮᱥ ᱱᱤᱭᱮ ᱛᱮᱵᱚᱱ ᱜᱟᱞᱚᱪ ᱞᱮᱜᱮ᱾ ᱠᱩᱠᱞᱤ, ᱟᱹᱲᱟᱹ ᱥᱟᱬᱮᱥ ᱫᱚ ᱚᱠᱟ ᱠᱚ ᱢᱮᱛᱟᱜ ᱠᱟᱱᱟ? ᱟᱹᱲᱟᱹ ᱥᱟᱬᱮᱥ ᱞᱟᱹᱭᱛᱮ ᱡᱮᱞᱮᱧ ᱛᱮ ᱜᱟᱞᱚᱪ ᱢᱮ᱾ ᱛᱮᱞᱟ, ᱟᱹᱲᱟᱹ ᱢᱤᱫᱴᱟᱝ ᱟᱲᱟᱝ ᱵᱟᱝᱠᱷᱟᱱ ᱟᱹᱰᱤ ᱜᱚᱴᱟᱝ ᱟᱲᱟᱝ ᱥᱮ ᱫᱷᱚᱣᱱᱤ ᱢᱤᱫ ᱠᱟᱛᱮ ᱡᱩᱫᱤ ᱢᱟᱹᱱᱢᱤᱭᱟᱜ ᱢᱚᱱᱮ ᱨᱮᱭᱟᱜ ᱟᱹᱭᱠᱟᱹᱣ ᱡᱚᱛᱷᱟᱛ ᱥᱟᱺᱦᱤᱡ ᱯᱷᱚᱴᱮᱞ ᱨᱟᱠᱟᱵᱚᱜᱼᱟ, ᱮᱱᱠᱷᱟᱱ ᱚᱱᱟ ᱫᱚ ᱟᱹᱲᱟᱹ ᱵᱚᱱ ᱢᱮᱛᱟᱜᱼᱟ᱾ ᱟᱹᱲᱟᱹ ᱨᱮᱭᱟᱜ ᱡᱟᱱᱟᱢ᱾ ᱟᱵᱚ ᱵᱷᱟᱨᱚᱛ ᱫᱤᱥᱚᱢ ᱨᱮ ᱟᱨᱚᱵ, ᱤᱨᱟᱱ, ᱯᱚᱨᱛᱩᱜᱟᱞ, ᱤᱝᱨᱮᱡᱽ ᱮᱢᱟᱱ ᱠᱚ ᱦᱤᱡᱩᱜᱼᱟ᱾ ᱩᱱᱠᱩᱣᱟᱜ ᱥᱚᱢᱯᱚᱨᱠ ᱛᱮ ᱟᱹᱰᱤ ᱜᱚᱴᱟᱝ ᱱᱟᱣᱟ ᱟᱹᱲᱟᱹ ᱠᱚ ᱨᱮᱭᱟᱜ ᱡᱟᱱᱟᱢ ᱦᱩᱭ ᱮᱱᱟ᱾ ᱥᱚᱥᱚᱱᱚᱜ ᱨᱮᱱᱟᱜ ᱞᱟᱦᱟᱱᱛᱤ ᱥᱟᱶ ᱥᱟᱶᱛᱮ ᱯᱟᱹᱨᱥᱤ ᱨᱮ ᱱᱟᱣᱟ ᱱᱟᱣᱟ ᱟᱹᱲᱟᱹ ᱡᱟᱱᱟᱢᱚᱜᱼᱟ᱾ ᱟᱹᱰᱤ ᱞᱮᱠᱟᱱᱟᱜ ᱱᱟᱣᱟ ᱡᱤᱱᱤᱥ ᱛᱮᱭᱟᱨᱚᱜᱼᱟ ᱟᱨ ᱚᱱᱟ ᱨᱮᱭᱟᱜ ᱧᱩᱛᱩᱢ ᱪᱷᱟᱹᱴᱭᱟᱹᱨᱚᱜᱼᱟ᱾ ᱚᱱᱟ ᱡᱤᱱᱤᱥ ᱠᱚ ᱧᱮᱞ ᱠᱟᱛᱮ ᱵᱟᱝᱠᱷᱟᱱ ᱟᱸᱡᱚᱢ ᱠᱟᱛᱮ ᱢᱚᱱᱮ ᱨᱮᱭᱟᱜ ᱟᱹᱭᱠᱟᱹᱣ ᱯᱷᱚᱴᱮᱞ ᱞᱟᱹᱜᱤᱫ ᱛᱮ ᱱᱟᱣᱟ ᱟᱹᱲᱟᱹ ᱨᱮᱭᱟᱜ ᱡᱟᱱᱟᱢ ᱦᱩᱭᱩᱜᱼᱟ᱾ ᱤᱱᱟᱹ ᱥᱩᱢᱩᱝ ᱫᱚ ᱵᱟᱝᱟ, ᱡᱟᱦᱟᱱ ᱫᱤᱥᱚᱢ ᱨᱮᱜᱮ ᱡᱚᱠᱷᱚᱱ ᱨᱟᱡᱽ ᱟᱹᱨᱤ ᱟᱨ ᱞᱟᱠᱪᱟᱨ ᱟᱹᱨᱤ ᱩᱞᱜᱩᱞᱟᱱ ᱦᱩᱭᱩᱜᱼᱟ, ᱚᱱᱟ ᱩᱞᱜᱩᱞᱟᱱ ᱠᱚ ᱯᱷᱚᱴᱮᱞ ᱞᱟᱹᱜᱤᱫ ᱛᱮ ᱮᱴᱟᱜ ᱯᱟᱹᱨᱥᱤ ᱨᱮᱭᱟᱜ ᱟᱹᱲᱟᱹ ᱠᱚ ᱵᱮᱵᱷᱟᱨ ᱦᱩᱭᱩᱜᱼᱟ᱾ ᱟᱹᱲᱟᱹ ᱨᱮᱭᱟᱜ ᱦᱟᱹᱱᱟᱹᱴᱤᱧ᱾ ᱡᱟᱱᱟᱢ ᱞᱮᱠᱟᱛᱮ ᱟᱹᱲᱟᱹ ᱫᱚ ᱯᱮ ᱦᱟᱹᱴᱤᱧ ᱨᱮ ᱦᱟᱹᱴᱤᱧ ᱜᱟᱱᱚᱜᱼᱟ᱾ ᱯᱳᱭᱞᱳ ᱫᱚ ᱥᱟᱱᱛᱟᱲ ᱡᱟᱱᱟᱢ ᱛᱚᱨᱟ ᱟᱹᱲᱟᱹ, ᱚᱱᱠᱟᱱ ᱟᱹᱲᱟᱹ ᱡᱟᱦᱟᱸ ᱫᱚ ᱥᱟᱱᱛᱟᱲᱤ ᱨᱮᱭᱟᱜ ᱟᱹᱲᱟᱹ ᱜᱮ ᱠᱟᱱᱟ, ᱡᱮᱞᱮᱠᱟ ᱮᱸᱜᱟ, ᱮᱨᱟ, ᱪᱮᱬᱮ, ᱚᱛ, ᱦᱟᱺᱰᱤ ᱮᱢᱟᱱ᱾ ᱵᱟᱨ ᱨᱮᱭᱟᱜ ᱫᱚ ᱫᱤᱥᱚᱢ ᱦᱚᱲᱟᱜ ᱟᱹᱲᱟᱹ, ᱚᱱᱠᱟᱱ ᱟᱹᱲᱟᱹ ᱫᱚ ᱡᱟᱦᱟᱸ ᱫᱚ ᱥᱤᱧᱚᱛ ᱫᱤᱥᱚᱢ ᱨᱮᱭᱟᱜ ᱢᱮᱱᱟᱜ ᱠᱚ ᱮᱴᱟᱜ ᱡᱟᱹᱛ ᱦᱚᱲᱟᱜ ᱨᱚᱲ ᱠᱚ ᱥᱟᱱᱛᱟᱲᱤ ᱨᱮ ᱥᱚᱜᱮ ᱵᱚᱞᱚ ᱟᱠᱟᱱᱟ, ᱡᱮᱞᱮᱠᱟ ᱞᱚᱴᱟ, ᱡᱩᱛᱟᱹ, ᱰᱟᱵ ᱮᱢᱟᱱ᱾ ᱯᱮ ᱨᱮᱫᱚ ᱵᱤᱫᱮᱥᱤ ᱟᱹᱲᱟᱹ, ᱚᱱᱠᱟᱱ ᱟᱹᱲᱟᱹ ᱡᱟᱦᱟᱸ ᱫᱚ ᱵᱤᱫᱮᱥᱤ ᱠᱚᱣᱟᱜ ᱯᱟᱹᱨᱥᱤ ᱠᱷᱚᱱ ᱥᱟᱱᱛᱟᱲᱤ ᱯᱟᱹᱨᱥᱤ ᱨᱮ ᱥᱚᱲᱚ ᱵᱚᱞᱚ ᱟᱠᱟᱱᱟ, ᱡᱮᱞᱮᱠᱟ ᱤᱝᱨᱮᱡᱤ ᱨᱮᱞ, ᱯᱷᱤᱞᱤᱢ, ᱜᱤᱞᱟᱥ, ᱥᱟᱭᱠᱮᱞ ᱮᱢᱟᱱ᱾ ᱟᱨᱚᱵᱤ ᱨᱮᱭᱟᱜ ᱫᱚ ᱦᱚᱠ, ᱛᱟᱹᱨᱤᱠᱷ, ᱢᱚᱠᱚᱫᱫᱚᱢᱟ, ᱠᱷᱟᱥ ᱮᱢᱟᱱ᱾ ᱛᱩᱨᱠᱤ ᱨᱮᱭᱟᱜ ᱫᱚ ᱢᱤᱥᱛᱨᱤ, ᱱᱤᱞᱟᱢ, ᱥᱟᱵᱟᱥ, ᱛᱟᱣᱞᱤᱭᱟ ᱮᱢᱟᱱ᱾ ᱯᱷᱨᱟᱱᱥᱤᱥ ᱨᱮᱭᱟᱜ ᱫᱚ ᱦᱚᱯᱚᱱ, ᱯᱷᱮᱱᱥ, ᱠᱩᱯᱚᱱ, ᱠᱟᱨᱡᱟ ᱮᱢᱟᱱ᱾ ᱚᱱᱠᱟᱱᱟᱜ ᱟᱹᱲᱟᱹ ᱡᱟᱦᱟᱸ ᱫᱚ ᱥᱟᱱᱛᱟᱲᱤ ᱨᱮᱭᱟᱜ ᱟᱹᱲᱟᱹ ᱜᱮ ᱠᱟᱱᱟ, ᱡᱮᱞᱮᱠᱟ ᱮᱸᱜᱟ, ᱮᱨᱟ, ᱛᱟᱹᱢᱵᱩ, ᱢᱤᱨᱩ᱾ ᱵᱟᱨ ᱨᱮᱫᱚ ᱚᱱᱠᱟᱱ ᱟᱹᱲᱟᱹ ᱡᱟᱦᱟᱸ ᱫᱚ ᱥᱚᱝᱥᱠᱨᱤᱛ ᱵᱟᱝᱠᱷᱟᱱ ᱮᱴᱟᱜ ᱯᱟᱹᱨᱥᱤ ᱠᱷᱚᱱ ᱥᱚᱲᱚ ᱵᱚᱞᱚ ᱟᱠᱟᱱᱟ᱾ ᱥᱚᱝᱥᱠᱨᱤᱛ ᱨᱮᱭᱟᱜ ᱥᱩᱛᱟᱹᱢ ᱠᱷᱚᱱ ᱥᱩᱛᱨᱚᱢ ᱠᱷᱚᱱ ᱥᱩᱛ, ᱫᱟᱛᱨᱚᱢ ᱠᱷᱚᱱ ᱫᱟᱛᱨᱚᱢ ᱠᱷᱚᱱ ᱦᱚᱥᱤᱭᱟ, ᱥᱩᱱᱩᱢ ᱠᱷᱚᱱ ᱥᱱᱮᱦᱚᱢ ᱠᱷᱚᱱ ᱛᱮᱞ, ᱯᱟᱨᱠᱚᱢ ᱠᱷᱚᱱ ᱯᱨᱚᱭᱚᱝ, ᱥᱚᱢᱚᱠᱚᱱ ᱠᱷᱚᱱ ᱠᱷᱟᱴ᱾ ᱯᱷᱟᱨᱚᱥᱤ ᱨᱮᱭᱟᱜ ᱫᱚ ᱫᱚᱠᱟᱱ ᱠᱷᱚᱱ ᱫᱩᱠᱟᱱ, ᱥᱚᱭᱫᱟ ᱠᱷᱚᱱ ᱥᱚᱣᱫᱟ, ᱢᱩᱞᱩᱠ ᱠᱷᱚᱱ ᱢᱩᱞᱠ, ᱟᱫᱟᱞᱚᱛ ᱠᱷᱚᱱ ᱚᱫᱟᱞᱚᱛ᱾ ᱟᱨᱚᱵᱤ ᱛᱮᱫᱚ ᱦᱚᱠ ᱠᱷᱚᱱ ᱦᱚᱠ, ᱛᱟᱹᱨᱤᱠᱷ ᱠᱷᱚᱱ ᱛᱟᱹᱨᱤᱠᱷ, ᱢᱚᱠᱚᱫᱫᱚᱢᱟ ᱠᱷᱚᱱ ᱢᱩᱠᱚᱫᱫᱚᱢᱟ, ᱠᱷᱟᱹᱥ ᱠᱷᱚᱱ ᱠᱷᱟᱹᱥ᱾ ᱛᱩᱨᱠᱤ ᱨᱮᱭᱟᱜ ᱫᱚ ᱢᱤᱥᱛᱨᱤ ᱠᱷᱚᱱ ᱢᱤᱥᱛᱨᱤ, ᱱᱤᱞᱟᱢ ᱠᱷᱚᱱ ᱱᱤᱞᱟᱢ, ᱥᱟᱵᱟᱥ ᱠᱷᱚᱱ ᱥᱟᱵᱟᱥ, ᱛᱟᱣᱞᱤᱭᱟ ᱠᱷᱚᱱ ᱛᱚᱞᱤᱭᱟ᱾ ᱱᱚᱣᱟ ᱠᱚ ᱨᱮᱭᱟᱜ ᱢᱤᱫ ᱵᱟᱨ ᱟᱯᱱᱟᱨ ᱩᱪᱪᱟᱨᱚᱱ ᱥᱮ ᱟᱲᱟᱝ ᱮᱢ ᱠᱟᱛᱮ ᱚᱱᱟ ᱪᱷᱟᱴ ᱞᱮᱠᱟ ᱢᱟᱪᱷᱟ ᱞᱮᱠᱟ ᱞᱟᱲᱪᱟᱲᱚᱜᱼᱟ᱾ ᱡᱟᱱᱟᱝ ᱥᱮ ᱡᱮᱱᱰᱟᱨ᱾ ᱧᱩᱱᱩᱢ ᱨᱮᱭᱟᱜ ᱚᱠᱟ ᱨᱩᱯ ᱛᱮ ᱦᱚᱲ ᱵᱟᱝᱠᱷᱟᱱ ᱡᱤᱱᱤᱥ ᱨᱮᱭᱟᱜ ᱡᱟᱝ ᱛᱮᱫ ᱩᱨᱩᱢ ᱧᱟᱢᱚᱜᱼᱟ, ᱚᱱᱟ ᱜᱮ ᱡᱟᱱᱟᱝ ᱠᱚ ᱢᱮᱛᱟᱜ ᱠᱟᱱᱟ᱾ ᱥᱟᱱᱛᱟᱲᱤ ᱨᱚᱱᱚᱲ ᱨᱮ ᱡᱟᱱᱟᱝ ᱫᱚ ᱯᱩᱱᱭᱟ ᱢᱮᱱᱟᱜᱼᱟ᱾ ᱠᱚᱲᱟ ᱡᱟᱱᱟᱝ᱾ ᱚᱠᱟ ᱟᱹᱲᱟᱹ ᱛᱮ ᱠᱚᱲᱟ ᱡᱟᱱᱟᱝ ᱨᱮ ᱵᱟᱰᱟᱭ ᱧᱟᱢᱚᱜᱼᱟ, ᱚᱱᱟ ᱜᱮ ᱠᱚᱲᱟ ᱡᱟᱱᱟᱝ ᱠᱚ ᱫᱚ ᱢᱮᱛᱟᱜ ᱟᱠᱚ, ᱡᱮᱞᱮᱠᱟ ᱡᱤᱨᱟᱹ, ᱡᱷᱟᱲᱠᱷᱚᱸᱰ, ᱠᱩᱰᱩ, ᱠᱟᱰᱟ᱾ ᱠᱩᱲᱤ ᱡᱟᱱᱟᱝ᱾ ᱚᱠᱟ ᱟᱹᱲᱟᱹ ᱛᱮ ᱠᱩᱲᱤ ᱡᱟᱝ ᱨᱮᱭᱟᱜ ᱵᱟᱰᱟᱭ ᱧᱟᱢᱚᱜᱼᱟ, ᱚᱱᱟ ᱜᱮ ᱠᱩᱲᱤ ᱡᱟᱱᱟᱝ ᱫᱚ ᱢᱮᱛᱟᱜ ᱟᱠᱚ, ᱡᱮᱞᱮᱠᱟ ᱜᱷᱩᱨᱟᱹ, ᱯᱚᱥᱴᱟ, ᱵᱤᱛᱠᱤᱞ᱾ ᱦᱟᱹᱫ ᱡᱟᱱᱟᱝ᱾ ᱚᱠᱟ ᱟᱹᱲᱟᱹ ᱛᱮ ᱵᱤᱱ ᱡᱤᱣᱤᱭᱟᱱᱟᱜ ᱠᱚ ᱵᱟᱰᱟᱭ ᱧᱟᱢᱚᱜᱼᱟ, ᱚᱱᱟ ᱜᱮ ᱦᱟᱹᱫ ᱡᱟᱱᱟᱝ ᱫᱚᱠᱚ ᱢᱮᱛᱟᱜ ᱠᱟᱱᱟ, ᱡᱮᱞᱮᱠᱟ ᱫᱷᱤᱨᱤ, ᱫᱟᱜ, ᱯᱚᱛᱚᱵ, ᱫᱟᱨᱮ ᱮᱢᱟᱱ᱾ ᱡᱟᱹᱛ ᱡᱟᱱᱟᱝ᱾ ᱚᱠᱟ ᱟᱹᱲᱟᱹ ᱛᱮ ᱠᱚᱲᱟ ᱡᱟᱝ ᱟᱨ ᱠᱩᱲᱤ ᱡᱟᱝ ᱵᱟᱱᱟᱨ ᱨᱮᱭᱟᱜ ᱵᱟᱰᱟᱭ ᱧᱟᱢᱚᱜᱼᱟ, ᱚᱱᱟ ᱜᱮ ᱡᱟᱹᱛ ᱡᱟᱱᱟᱝ ᱠᱚ ᱢᱮᱛᱟᱜᱼᱟ, ᱡᱮᱞᱮᱠᱟ ᱥᱤᱢ, ᱥᱩᱠᱨᱤ, ᱢᱮᱨᱚᱢ, ᱛᱟᱹᱨᱩᱵ ᱮᱢᱟᱱ᱾ ᱥᱟᱱᱛᱟᱲᱤ ᱯᱟᱹᱨᱥᱤ ᱨᱮᱫᱚ ᱡᱚᱛᱚ ᱧᱩᱱᱩᱢ ᱜᱮ ᱵᱟᱨ ᱦᱟᱹᱴᱤᱧ ᱨᱮ ᱦᱟᱹᱴᱤᱧ ᱟᱠᱟᱱᱟ᱾ ᱯᱳᱭᱞᱳ ᱫᱚ ᱡᱤᱣᱤᱭᱟᱱ, ᱡᱟᱦᱟᱸ ᱠᱚ ᱟᱹᱲᱟᱹ ᱛᱮ ᱡᱤᱣᱤ ᱡᱤᱵᱚᱱ ᱢᱮᱱᱟᱜᱼᱟ ᱢᱮᱱᱛᱮ ᱵᱟᱰᱟᱭᱚᱜᱼᱟ, ᱚᱱᱟ ᱟᱹᱲᱟᱹ ᱫᱚ ᱡᱤᱣᱤᱭᱟᱱ ᱟᱹᱲᱟᱹ ᱢᱮᱛᱟᱜ ᱟᱠᱚ, ᱡᱮᱞᱮᱠᱟ ᱞᱚᱥ, ᱯᱤᱛ, ᱫᱟᱲᱜᱟ, ᱞᱮᱯᱟ ᱮᱢᱟᱱ᱾ ᱡᱤᱣᱤᱭᱟᱱ ᱥᱟᱞᱟᱜ ᱫᱚ ᱟᱹᱭᱟᱹᱛ ᱨᱮ ᱚᱱᱛᱚ ᱥᱛᱷᱚ ᱚ ᱯᱨᱚᱛᱛᱚᱭ ᱯᱟᱲᱦᱟᱜ ᱞᱟᱹᱠᱛᱤᱭᱟ, ᱡᱮᱞᱮᱠᱟ ᱥᱩᱨᱩᱭ ᱨᱩᱭᱮᱫᱟ, ᱥᱩᱢᱤ ᱮᱱᱮᱡ ᱮᱫᱟ᱾ ᱤᱠᱷᱟᱹᱱ ᱥᱟᱱᱛᱟᱲᱤ ᱯᱟᱹᱨᱥᱤ ᱨᱮ ᱵᱤᱱ ᱡᱤᱣᱤᱭᱟᱱ ᱠᱚᱦᱚᱸ ᱡᱤᱣᱤᱭᱟᱱ ᱞᱮᱠᱟ ᱠᱚ ᱵᱮᱵᱷᱟᱨᱚᱜᱼᱟ, ᱡᱩᱫᱤ ᱩᱱᱠᱩ ᱫᱚ ᱠᱟᱸᱦᱮᱫ ᱫᱟᱲᱮ ᱟᱱ ᱠᱟᱱᱟ ᱠᱚ, ᱡᱮᱞᱮᱠᱟ ᱪᱟᱸᱫᱚᱭ ᱨᱟᱠᱟᱵ ᱠᱟᱱᱟ, ᱵᱚᱸᱜᱟᱭ ᱩᱯᱮᱞ ᱮᱱᱟ, ᱵᱷᱩᱛ ᱪᱷᱟᱱ ᱮᱱᱟᱭ, ᱰᱟᱹᱱ ᱧᱤᱨ ᱮᱱᱟᱭ᱾ ᱵᱤᱱ ᱡᱤᱣᱤᱭᱟᱱ ᱠᱚᱦᱚᱸ ᱡᱩᱫᱤ ᱴᱷᱟᱶ ᱠᱚ ᱵᱚᱫᱚᱞᱟ, ᱮᱱ ᱨᱮᱦᱚᱸ ᱡᱤᱣᱤᱭᱟᱱ ᱞᱮᱠᱟ ᱠᱚ ᱵᱮᱵᱷᱟᱨᱚᱜᱼᱟ, ᱡᱮᱞᱮᱠᱟ ᱜᱷᱩᱲᱤ ᱩᱰᱟᱹᱜ ᱠᱟᱱᱟ, ᱜᱷᱟᱹᱲᱤ ᱫᱟᱹᱲ ᱮᱫᱟ᱾ ᱫᱚᱥᱟᱨᱟᱜ ᱫᱚ ᱵᱤᱱ ᱡᱤᱣᱤᱭᱟᱱ᱾ ᱡᱟᱦᱟᱸ ᱠᱚ ᱟᱹᱲᱟᱹ ᱛᱮ ᱡᱤᱣᱤ ᱵᱟᱹᱱᱩᱜ ᱟᱱᱟ ᱢᱮᱱᱛᱮ ᱵᱟᱰᱟᱭᱚᱜᱼᱟ, ᱚᱱᱟ ᱫᱚ ᱵᱤᱱ ᱡᱤᱣᱤᱭᱟᱱ ᱟᱹᱲᱟᱹ ᱠᱚ ᱢᱮᱛᱟᱜ ᱟᱠᱚ᱾ ᱵᱤᱱ ᱡᱤᱣᱤᱭᱟᱱ ᱥᱟᱞᱟᱜ ᱫᱚ ᱟᱹᱭᱟᱹᱛ ᱨᱮ ᱚᱱᱛᱚ ᱥᱛᱷᱚ ᱚ ᱯᱨᱚᱛᱛᱚᱭ ᱯᱟᱨᱦᱟᱲ ᱫᱚ ᱵᱟᱝ ᱞᱟᱹᱠᱛᱤᱭᱟ, ᱡᱮᱞᱮᱠᱟ ᱫᱟᱜ ᱟᱹᱛᱩᱜ ᱠᱟᱱᱟ, ᱫᱷᱤᱨᱤ ᱞᱚᱞᱚ ᱠᱟᱱᱟ᱾ ᱢᱟᱹᱱᱢᱤ ᱵᱟᱝᱠᱷᱟᱱ ᱮᱴᱟᱜ ᱡᱤᱣᱤᱭᱟᱱ ᱠᱚᱣᱟᱜ ᱦᱚᱲᱢᱚ ᱦᱟᱹᱴᱤᱧ ᱟᱨ ᱫᱟᱨᱮ ᱱᱟᱹᱲᱤ ᱠᱚᱦᱚᱸ ᱵᱟᱝ ᱡᱤᱣᱤᱭᱟᱱ ᱨᱮᱜᱮ ᱞᱮᱠᱷᱟ ᱟᱠᱟᱱ᱾ ᱡᱮᱞᱮᱠᱟ ᱛᱤ, ᱡᱟᱸᱜᱟ, ᱦᱟᱨᱛᱟ, ᱩᱵ, ᱥᱟᱠᱟᱢ, ᱡᱚ ᱮᱢᱟᱱ᱾ ᱟᱹᱲᱟᱹ ᱨᱮ ᱟᱲᱟᱝ ᱨᱮᱭᱟᱜ ᱚᱫᱚᱞ ᱵᱚᱫᱚᱞ ᱥᱮ ᱢᱮᱴᱟᱛᱷᱮᱥᱤᱥ᱾ ᱟᱹᱲᱟᱹ ᱨᱮ ᱨᱟᱦᱟ ᱟᱲᱟᱝ ᱵᱟᱝᱠᱷᱟᱱ ᱠᱮᱪᱮᱫ ᱟᱲᱟᱝ ᱨᱮᱭᱟᱜ ᱩᱪᱪᱟᱨᱚᱱ ᱨᱮ ᱚᱫᱚᱞ ᱜᱮ ᱢᱮᱴᱟᱛᱷᱮᱥᱤᱥ ᱠᱚ ᱢᱮᱛᱟᱜ ᱠᱟᱱᱟ᱾ The transposition of sound or letters in a word. ᱡᱮᱞᱮᱠᱟ, ᱟᱦᱞᱟ ᱠᱷᱚᱱ ᱟᱞᱦᱟ, ᱱᱚᱰᱮ ᱫᱚ ᱤᱦ ᱟᱨ ᱚᱞ ᱨᱮ ᱚᱫᱚᱞ ᱵᱚᱫᱚᱞ ᱟᱠᱟᱱᱟ᱾ ᱜᱷᱟᱲᱣᱟ ᱠᱷᱚᱱ ᱜᱷᱟᱣᱲᱟ, ᱱᱚᱰᱮ ᱫᱚ ᱮᱲ ᱟᱨ ᱟᱹᱣ ᱨᱮ ᱚᱫᱚᱞ ᱵᱚᱫᱚᱞ ᱟᱠᱟᱱᱟ᱾ ᱯᱚᱨᱟᱭᱱᱤ ᱟᱨ ᱯᱚᱭᱨᱟᱱᱤ ᱨᱮ ᱤᱨ ᱟᱨ ᱩᱭ ᱚᱫᱚᱞ ᱵᱚᱫᱚᱞ ᱟᱠᱟᱱᱟ᱾ ᱯᱟᱣᱨᱟ ᱠᱷᱚᱱ ᱯᱟᱣᱨᱟ, ᱱᱚᱰᱮ ᱫᱚ ᱤᱨ ᱟᱨ ᱟᱹᱣ ᱨᱮ ᱚᱫᱚᱞ ᱵᱚᱫᱚᱞ ᱟᱠᱟᱱᱟ᱾ ᱱᱟᱝ ᱥᱮ ᱴᱮᱱᱥ᱾ ᱚᱠᱛᱚ ᱜᱮ ᱱᱟᱝ ᱫᱚᱠᱚ ᱢᱮᱛᱟᱦᱟᱜᱼᱟ᱾ ᱱᱟᱝ ᱛᱮᱫᱚ ᱠᱟᱹᱢᱤ ᱨᱮᱭᱟᱜ ᱚᱠᱛᱚ ᱵᱟᱰᱟᱭᱚᱜᱼᱟ᱾ ᱟᱹᱭᱟᱹᱛ ᱨᱮ ᱠᱟᱹᱢᱤ ᱥᱮ ᱠᱟᱱᱣᱟ ᱫᱚ ᱚᱠᱟ ᱱᱟᱝ ᱨᱮ ᱚᱠᱟ ᱦᱩᱭ ᱟᱠᱟᱱᱟ, ᱚᱱᱟ ᱵᱟᱰᱟᱭ ᱞᱟᱹᱜᱤᱫ ᱜᱮ ᱱᱟᱝ ᱯᱟᱸᱡᱟ ᱨᱮᱭᱟᱜ ᱞᱟᱹᱠᱛᱤ ᱢᱮᱱᱟᱜᱼᱟ᱾ ᱥᱟᱱᱛᱟᱲᱤ ᱯᱟᱹᱨᱥᱤ ᱨᱮ ᱱᱟᱝ ᱫᱚ ᱯᱮ ᱦᱟᱹᱴᱤᱧ ᱨᱮ ᱦᱟᱹᱴᱤᱧ ᱜᱟᱱᱚᱜᱼᱟ᱾ ᱯᱳᱭᱞᱳ ᱫᱚ ᱱᱤᱛᱚᱜ ᱱᱟᱝ ᱥᱮ ᱯᱨᱮᱡᱮᱱᱴ ᱴᱮᱱᱥ᱾ ᱚᱠᱟ ᱠᱟᱹᱢᱤ ᱥᱮ ᱠᱟᱱᱣᱟ ᱱᱤᱛ ᱚᱠᱛᱚ ᱨᱮ ᱦᱩᱭᱩᱜ ᱠᱟᱱᱟ, ᱚᱱᱟ ᱫᱚ ᱠᱟᱹᱢᱤ ᱨᱮᱭᱟᱜ ᱱᱤᱛᱚᱜ ᱱᱟᱝ ᱠᱚ ᱢᱮᱛᱟᱜ ᱠᱟᱱᱟ᱾ ᱡᱮᱞᱮᱠᱟ, ᱥᱩᱫᱟᱹᱢ ᱵᱟᱹᱵᱩ ᱫᱚᱭ ᱚᱞᱚᱜ ᱠᱟᱱᱟ᱾ ᱪᱤᱱᱦᱟᱹᱣ᱾ ᱡᱩᱫᱤ ᱡᱟᱦᱟᱱ ᱟᱹᱭᱟᱹᱛ ᱨᱮᱭᱟᱜ ᱢᱩᱪᱟᱹᱫ ᱨᱮ ᱠᱟᱱᱟ, ᱵᱚᱛᱮᱡ ᱠᱟᱱᱟᱭ, ᱮᱫᱟ ᱟᱨ ᱮᱫ ᱠᱟᱱᱟ ᱛᱟᱦᱮᱱᱟ, ᱮᱱᱠᱷᱟᱱ ᱵᱟᱰᱟᱭ ᱢᱮ ᱱᱚᱣᱟ ᱫᱚ ᱱᱤᱛᱚᱜ ᱱᱟᱝ ᱨᱮᱭᱟᱜ ᱟᱹᱭᱟᱹᱛ ᱠᱟᱱᱟ᱾ ᱡᱮᱞᱮᱠᱟ, ᱩᱱᱤᱭ ᱦᱤᱡᱩᱜ ᱠᱟᱱᱟ, ᱩᱱᱤᱭ ᱦᱮᱡ ᱵᱚᱛᱮᱡ ᱟᱠᱟᱱᱟ, ᱟᱢᱮᱢ ᱡᱚᱢ ᱮᱫᱟ, ᱤᱧᱤᱧ ᱡᱚᱢᱮᱫ ᱠᱟᱱᱟ᱾ ᱵᱟᱨᱭᱟ ᱫᱚ ᱮᱱᱟᱝ ᱱᱟᱝ ᱥᱮ ᱯᱟᱥᱴ ᱴᱮᱱᱥ᱾ ᱚᱠᱟ ᱠᱟᱹᱢᱤ ᱥᱮ ᱠᱟᱱᱣᱟ ᱫᱚ ᱱᱤᱛᱚᱜ ᱫᱚ ᱵᱟᱝ ᱦᱩᱭᱩᱜ ᱠᱟᱱᱟ, ᱮᱱᱟᱝ ᱨᱮ ᱦᱩᱭ ᱯᱟᱨᱚᱢ ᱟᱠᱟᱱᱟ, ᱚᱱᱟ ᱫᱚ ᱮᱱᱟᱝ ᱱᱟᱝ ᱠᱚ ᱢᱮᱛᱟᱜ ᱠᱟᱱᱟ᱾ ᱡᱮᱞᱮᱠᱟ, ᱫᱩᱵᱟᱹᱡ ᱦᱟᱲᱟᱢ ᱫᱚᱭ ᱚᱞ ᱠᱮᱭᱟ᱾ ᱪᱤᱱᱦᱟᱹᱣ᱾ ᱡᱩᱫᱤ ᱡᱟᱦᱟᱱ ᱟᱹᱭᱟᱹᱛ ᱨᱮᱭᱟᱜ ᱢᱩᱪᱟᱹᱫ ᱨᱮ ᱮᱱᱟ, ᱞᱮᱱᱟ ᱟᱨ ᱠᱮᱫᱟ ᱥᱮ ᱠᱮᱫᱼᱟ ᱛᱟᱦᱮᱱᱟ, ᱮᱱᱠᱷᱟᱱ ᱵᱟᱰᱟᱭ ᱢᱮ ᱱᱚᱣᱟ ᱫᱚ ᱮᱱᱟᱝ ᱱᱟᱝ ᱨᱮᱭᱟᱜ ᱟᱹᱭᱟᱹᱛ ᱠᱟᱱᱟ᱾ ᱡᱮᱞᱮᱠᱟ, ᱩᱱᱤᱭ ᱪᱟᱞᱟᱣ ᱮᱱᱟ, ᱟᱢᱮᱢ ᱪᱟᱞᱟᱣ ᱞᱮᱱᱟ, ᱟᱢᱮᱢ ᱡᱚᱢ ᱞᱮᱫᱟ, ᱟᱢᱮᱢ ᱡᱚᱢ ᱠᱮᱫᱟ, ᱟᱢᱮᱢ ᱡᱚᱢ ᱠᱮᱫᱼᱟ᱾ ᱯᱮ ᱨᱮᱫᱚ ᱫᱟᱨᱟᱭ ᱱᱟᱝ ᱥᱮ ᱯᱷᱤᱭᱩᱪᱟᱨ ᱴᱮᱱᱥ᱾ ᱚᱠᱟ ᱠᱟᱹᱢᱤ ᱠᱟᱱᱣᱟ ᱫᱚ ᱵᱟᱝ ᱦᱩᱭ ᱟᱠᱟᱱᱟ, ᱦᱩᱭ ᱞᱟᱹᱜᱤᱫᱚᱜ ᱱᱟᱦᱟᱜ ᱫᱟᱨᱟᱭᱚᱜ ᱠᱟᱱᱟ, ᱚᱱᱠᱟᱱᱟᱜ ᱫᱚ ᱫᱟᱨᱟᱭ ᱱᱟᱝ ᱠᱚ ᱢᱮᱛᱟᱜ ᱠᱟᱱᱟ᱾ ᱡᱮᱞᱮᱠᱟ, ᱠᱚᱲᱟ ᱫᱚᱭ ᱚᱞᱚᱜ ᱟᱱᱟ᱾ ᱪᱤᱱᱦᱟᱹᱣ᱾ ᱡᱩᱫᱤ ᱡᱟᱦᱟᱱ ᱟᱹᱭᱟᱹᱛ ᱨᱮᱭᱟᱜ ᱢᱩᱪᱟᱹᱫ ᱨᱮ ᱟᱜ ᱵᱟᱝᱠᱷᱟᱱ ᱦᱟᱜ ᱛᱟᱦᱮᱱᱟ, ᱮᱱᱠᱷᱟᱱ ᱵᱟᱰᱟᱭ ᱢᱮ ᱱᱚᱣᱟ ᱫᱚ ᱫᱟᱨᱟᱭ ᱱᱟᱝ ᱨᱮᱭᱟᱜ ᱟᱹᱭᱟᱹᱛ ᱠᱟᱱᱟ᱾ ᱡᱮᱞᱮᱠᱟ, ᱟᱢ ᱫᱟᱠᱟᱢ ᱡᱚᱢᱟ, ᱩᱱᱤ ᱫᱟᱠᱟᱭ ᱡᱚᱢᱟ ᱦᱟᱜ᱾ ᱟᱹᱲᱟᱹ ᱢᱩᱨᱟᱹᱭ ᱛᱮᱛᱮᱫ ᱨᱮᱫᱚ ᱟᱹᱲᱟᱹ ᱠᱚ ᱨᱮᱭᱟᱜ ᱛᱮᱛᱮᱫ ᱛᱩᱢᱟᱹᱞ ᱠᱚᱜᱼᱟ᱾ ᱪᱤᱠᱤ ᱨᱮᱭᱟᱜ ᱫᱷᱟᱹᱲ ᱞᱮᱠᱟᱛᱮ ᱚᱱᱟ ᱠᱚ ᱥᱟᱡᱟᱣ ᱠᱚᱜᱼᱟ ᱟᱨ ᱟᱞᱜᱟ ᱟᱹᱲᱟᱹ ᱟᱨ ᱟᱸᱴ ᱟᱹᱲᱟᱹ ᱠᱚ ᱨᱮᱱᱟᱜ ᱢᱮᱱᱮᱛ ᱧᱟᱢ ᱨᱮᱭᱟᱜ ᱛᱟᱠ ᱛᱟᱦᱮᱱᱟ᱾ ᱥᱟᱱᱛᱟᱲᱤ ᱯᱟᱹᱨᱥᱤ ᱫᱚ ᱥᱤᱧᱚᱛ ᱫᱤᱥᱚᱢ ᱥᱩᱢᱩᱝ ᱫᱚ ᱵᱟᱝ, ᱮᱴᱟᱜ ᱫᱤᱥᱚᱢ ᱠᱚᱨᱮ ᱦᱚᱸ ᱨᱚᱲᱚᱜ ᱠᱟᱱ ᱜᱮᱭᱟ, ᱡᱮᱞᱮᱠᱟ ᱱᱮᱯᱟᱞ, ᱵᱷᱩᱴᱟᱱ, ᱵᱟᱝᱞᱟᱫᱮᱥ ᱮᱢᱟᱱ᱾ ᱚᱱᱟᱛᱮ ᱚᱸᱰᱮᱱᱟᱜ ᱴᱷᱟᱶ ᱨᱮᱭᱟᱜ ᱚᱨᱥᱚᱝ ᱫᱚ ᱟᱹᱲᱟᱹ ᱥᱮ ᱟᱲᱟᱝ ᱨᱮ ᱯᱟᱲᱟᱜ ᱠᱟᱱ ᱜᱮᱭᱟ᱾ ᱨᱚᱲ ᱠᱚᱦᱚᱸ ᱟᱹᱰᱤ ᱨᱚᱠᱚᱢ ᱤᱫᱤ ᱟᱠᱟᱱ ᱜᱮᱭᱟ᱾ ᱚᱱᱠᱟᱱ ᱟᱹᱲᱟᱹ ᱟᱨ ᱚᱱᱟ ᱨᱮᱭᱟᱜ ᱢᱮᱱᱮᱛ ᱠᱚᱫᱚ ᱟᱹᱲᱟᱹ ᱢᱩᱨᱟᱹᱭ ᱛᱮᱛᱮᱫ ᱨᱮ ᱧᱮᱞ ᱢᱟᱨᱥᱟᱞᱚᱜᱼᱟ᱾ ᱥᱟᱱᱛᱟᱲᱤ ᱯᱟᱹᱨᱥᱤ ᱨᱮᱭᱟᱜ ᱟᱹᱲᱟᱹ ᱫᱚ ᱦᱟᱱᱮ ᱟᱹᱰᱤ ᱥᱮᱫᱟᱭ ᱠᱷᱚᱱ ᱜᱮ ᱵᱮᱱᱟᱣ ᱟᱹᱜᱩ ᱟᱠᱟᱱᱟ, ᱱᱤᱛᱚᱜ ᱦᱚᱸ ᱵᱮᱱᱟᱜ ᱠᱟᱱ ᱜᱮᱭᱟ ᱟᱨ ᱚᱠᱛᱚ ᱥᱟᱶᱛᱮ ᱵᱮᱱᱟᱣ ᱟᱠᱟ ᱜᱮ ᱛᱟᱦᱮᱱᱟ᱾ ᱟᱹᱛᱩ ᱚᱲᱟᱜ ᱨᱮᱭᱟᱜ ᱥᱤᱢᱟᱹ ᱛᱟᱦᱮᱸ ᱫᱟᱲᱮᱭᱟᱜᱼᱟ, ᱫᱤᱥᱚᱢ ᱨᱮᱭᱟᱜ ᱥᱤᱢᱟᱹ ᱛᱟᱦᱮᱸ ᱫᱟᱲᱮᱭᱟᱜᱼᱟ, ᱢᱮᱱᱠᱷᱟᱱ ᱟᱲᱟᱝ ᱢᱩᱪᱟᱹᱫ ᱨᱮᱭᱟᱜ ᱥᱤᱢᱟᱹ ᱫᱚ ᱵᱟᱹᱱᱩᱜᱼᱟ᱾ ᱚᱱᱟ ᱫᱚ ᱢᱤᱫ ᱟᱹᱛᱩ ᱠᱷᱚᱱ ᱮᱴᱟᱜ ᱟᱹᱛᱩ, ᱢᱤᱫ ᱫᱤᱥᱚᱢ ᱠᱷᱚᱱ ᱮᱴᱟᱜ ᱫᱤᱥᱚᱢ ᱥᱚᱸᱫᱷᱟᱲ ᱥᱚ ᱞᱮᱠᱟ ᱚᱴᱟᱝ ᱯᱟᱨᱚᱢ ᱫᱟᱲᱮᱭᱟᱜᱼᱟ᱾ ᱦᱚᱭᱛᱚ ᱚᱱᱟ ᱟᱹᱲᱟᱹ ᱠᱚᱜᱮ ᱩᱞᱴᱟᱹ ᱢᱮᱱᱮᱛ ᱟᱹᱲᱟᱹ ᱠᱚ ᱥᱮ ᱩᱞᱴᱟᱹ ᱠᱟᱛᱷᱟ ᱠᱚ ᱦᱩᱭ ᱫᱟᱲᱮᱭᱟᱜᱼᱟ᱾ ᱢᱤᱫ ᱠᱟᱛᱷᱟ ᱛᱮ ᱨᱚᱲᱚᱜ ᱥᱮ ᱟᱭᱢᱟ ᱟᱹᱲᱟᱹ ᱥᱟᱵᱟᱫ ᱞᱟᱹᱜᱤᱫ ᱢᱤᱫ ᱟᱹᱲᱟᱹ ᱦᱩᱭ ᱫᱟᱲᱮᱭᱟᱜᱼᱟ, ᱟᱨ ᱵᱟᱝᱠᱷᱟᱱ ᱢᱤᱫ ᱢᱟᱱᱮ ᱟᱱᱟᱜ ᱟᱹᱲᱟᱹ ᱥᱟᱵᱟᱫ ᱦᱩᱭ ᱫᱟᱲᱮᱭᱟᱜᱼᱟ᱾ ᱤᱝᱞᱮᱱᱰ ᱫᱤᱥᱚᱢ ᱨᱤᱱᱤᱡ ᱥᱮᱢᱩᱭᱮᱞ ᱡᱚᱱᱥᱚᱱ ᱫᱚ 1755 ᱥᱟᱞ ᱨᱮ ᱰᱤᱠᱥᱱᱟᱨᱤ ᱚᱯᱷ ᱤᱝᱞᱤᱥ ᱞᱮᱝᱜᱩᱭᱮᱡᱽ ᱮ ᱵᱮᱱᱟᱣ ᱠᱮᱫᱟ᱾ ᱩᱱ ᱫᱚ ᱰᱤᱠᱥᱱᱟᱨᱤ ᱫᱚ ᱵᱟᱝ ᱛᱟᱦᱮᱸ ᱠᱟᱱᱟ᱾ ᱩᱱ ᱚᱠᱛᱚ ᱢᱤᱫ ᱞᱮᱠᱟᱱ ᱟᱹᱲᱟᱹ ᱠᱚᱫᱚ ᱞᱮᱠᱥᱤᱠᱚᱱ ᱠᱚ ᱞᱟᱹᱭᱮᱫ ᱛᱟᱦᱮᱸ ᱠᱟᱱᱟ᱾ ᱚᱱᱟ ᱞᱮᱠᱥᱤᱠᱚᱱ ᱠᱷᱚᱱ ᱜᱮ ᱞᱮᱠᱥᱤᱠᱳᱜᱨᱟᱯᱷᱤ ᱠᱟᱛᱷᱟ ᱛᱮᱫ ᱫᱚ ᱦᱮᱡ ᱟᱠᱟᱱᱟ᱾ ᱟᱹᱲᱟᱹ ᱢᱩᱨᱟᱹᱭ ᱵᱮᱱᱟᱣ ᱨᱮᱭᱟᱜ ᱟᱹᱨᱤ ᱥᱮ ᱵᱤᱨᱫᱟᱹ ᱜᱮ ᱞᱮᱠᱥᱤᱠᱳᱜᱨᱟᱯᱷᱤ ᱢᱮᱱᱛᱮ ᱵᱟᱲᱟᱭᱚᱜ ᱠᱟᱱᱟ᱾ ᱱᱚᱣᱟ ᱫᱚ ᱟᱹᱰᱤ ᱥᱮᱫᱟᱭ ᱨᱮᱭᱟᱜ ᱧᱩᱢ ᱠᱟᱱᱟ᱾ ᱱᱮᱛᱟᱨ ᱫᱚ ᱚᱱᱟ ᱡᱟᱭᱜᱟ ᱨᱮ ᱰᱤᱠᱥᱱᱟᱨᱤ ᱠᱟᱛᱷᱟ ᱜᱮ ᱡᱟᱹᱥᱛᱤ ᱧᱩᱢᱩᱜ ᱠᱟᱱᱟ᱾ ᱟᱹᱲᱟᱹ ᱢᱩᱨᱟᱹᱭ ᱛᱮᱛᱮᱫ ᱨᱮᱫᱚ ᱟᱹᱲᱟᱹ ᱠᱚ ᱨᱮᱭᱟᱜ ᱛᱮᱛᱮᱫ ᱛᱩᱢᱟᱹᱞ ᱠᱚᱜᱼᱟ, ᱪᱤᱠᱤ ᱨᱮᱭᱟᱜ ᱫᱷᱟᱹᱲ ᱟᱨ ᱟᱸᱴ ᱟᱹᱲᱟᱹ ᱠᱚ ᱨᱮᱱᱟᱜ ᱢᱮᱱᱮᱛ ᱧᱟᱢ ᱨᱮᱭᱟᱜ ᱛᱟᱠ ᱛᱟᱦᱮᱱᱟ᱾ ᱥᱟᱱᱛᱟᱲᱤ ᱯᱟᱹᱨᱥᱤ ᱫᱚ ᱥᱤᱧᱚᱛ ᱫᱤᱥᱚᱢ ᱥᱩᱢᱩᱝ ᱫᱚ ᱵᱟᱝᱟ, ᱮᱴᱟᱜ ᱫᱤᱥᱚᱢ ᱠᱚᱨᱮ ᱦᱚᱸ ᱨᱚᱲᱚᱜ ᱠᱟᱱ ᱜᱮᱭᱟ, ᱡᱮᱞᱮᱠᱟ ᱱᱮᱯᱟᱞ, ᱵᱷᱩᱴᱟᱱ, ᱵᱟᱝᱞᱟᱫᱮᱥ ᱮᱢᱟᱱ᱾ ᱚᱱᱟᱛᱮ ᱚᱸᱰᱮᱱᱟᱜ ᱴᱷᱟᱶ ᱨᱮᱭᱟᱜ ᱚᱨᱥᱚᱝ ᱫᱚ ᱟᱹᱲᱟᱹ ᱥᱮ ᱟᱲᱟᱝ ᱨᱮ ᱯᱟᱲᱟᱜ ᱠᱟᱱ ᱜᱮᱭᱟ᱾ ᱨᱚᱲ ᱠᱚᱦᱚᱸ ᱟᱹᱰᱤ ᱨᱚᱠᱚᱢ ᱤᱫᱤ ᱟᱠᱟᱱ ᱜᱮᱭᱟ᱾ ᱚᱱᱠᱟᱱ ᱟᱹᱲᱟᱹ ᱟᱨ ᱚᱱᱟ ᱨᱮᱭᱟᱜ ᱢᱮᱱᱮᱛ ᱠᱚᱫᱚ ᱟᱹᱲᱟᱹ ᱢᱩᱨᱟᱹᱭ ᱛᱮᱛᱮᱫ ᱨᱮ ᱧᱮᱞ ᱢᱟᱨᱥᱟᱞᱚᱜᱼᱟ᱾ ᱥᱟᱱᱛᱟᱲᱤ ᱯᱟᱹᱨᱥᱤ ᱨᱮᱭᱟᱜ ᱟᱹᱲᱟᱹ ᱫᱚ ᱦᱟᱱᱮ ᱟᱹᱰᱤ ᱥᱮᱫᱟᱭ ᱠᱷᱚᱱ ᱜᱮ ᱵᱮᱱᱟᱣ ᱟᱹᱜᱩ ᱟᱠᱟᱱᱟ, ᱱᱤᱛᱚᱜ ᱦᱚᱸ ᱵᱮᱱᱟᱜ ᱠᱟᱱ ᱜᱮᱭᱟ ᱟᱨ ᱚᱠᱛᱚ ᱥᱟᱶᱛᱮ ᱵᱮᱱᱟᱣ ᱟᱠᱟ ᱜᱮ ᱛᱟᱦᱮᱱᱟ᱾ ᱟᱹᱛᱩ ᱚᱲᱟᱜ ᱨᱮᱭᱟᱜ ᱥᱤᱢᱟᱹ ᱛᱟᱦᱮᱸ ᱫᱟᱲᱮᱭᱟᱜᱼᱟ, ᱫᱤᱥᱚᱢ ᱨᱮᱭᱟᱜ ᱥᱤᱢᱟᱹᱱᱟ ᱛᱟᱦᱮᱸ ᱫᱟᱲᱮᱭᱟᱜᱼᱟ, ᱢᱮᱱᱠᱷᱟᱱ ᱟᱲᱟᱝ ᱵᱮᱱᱟᱣ ᱢᱩᱪᱟᱹᱫ ᱨᱮᱭᱟᱜ ᱥᱤᱢᱟᱹ ᱫᱚ ᱵᱟᱹᱱᱩᱜᱼᱟ᱾ ᱚᱱᱟ ᱫᱚ ᱢᱤᱫ ᱟᱹᱛᱩ ᱠᱷᱚᱱ ᱮᱴᱟᱜ ᱟᱹᱛᱩ, ᱢᱤᱫ ᱫᱤᱥᱚᱢ ᱠᱷᱚᱱ ᱮᱴᱟᱜ ᱫᱤᱥᱚᱢ ᱥᱚᱸᱫᱷᱟᱲ ᱥᱚ ᱞᱮᱠᱟ ᱚᱴᱟᱝ ᱯᱟᱨᱚᱢ ᱫᱟᱲᱮᱭᱟᱜᱼᱟ᱾ ᱦᱚᱭᱛᱚ ᱚᱱᱟ ᱟᱹᱲᱟᱹ ᱠᱚᱫᱚ ᱩᱞᱴᱟᱹ ᱢᱮᱱᱮᱛ ᱟᱹᱲᱟᱹ ᱠᱚ ᱥᱮ ᱩᱞᱴᱟᱹ ᱠᱟᱛᱷᱟ ᱠᱚ ᱦᱩᱭ ᱫᱟᱲᱮᱭᱟᱜᱼᱟ᱾ ᱢᱤᱫ ᱠᱟᱛᱷᱟ ᱛᱮ ᱨᱚᱲ ᱥᱮ ᱟᱭᱢᱟ ᱟᱹᱲᱟᱹ ᱥᱟᱵᱟᱫ ᱞᱟᱹᱜᱤᱫ ᱢᱤᱫ ᱟᱹᱲᱟᱹ ᱦᱩᱭ ᱫᱟᱲᱮᱭᱟᱜᱼᱟ, ᱟᱨ ᱵᱟᱝᱠᱷᱟᱱ ᱢᱤᱫ ᱢᱟᱱᱮ ᱟᱱᱟᱜ ᱟᱹᱲᱟᱹ ᱥᱟᱵᱟᱫ ᱦᱩᱭ ᱫᱟᱲᱮᱭᱟᱜᱼᱟ᱾ ᱟᱭᱢᱟ ᱟᱹᱲᱟᱹ ᱢᱩᱨᱟᱹᱭ ᱚᱰᱚᱠ ᱟᱠᱟᱱᱟ, ᱛᱟᱭᱚᱢ ᱫᱟᱨᱟᱢ ᱦᱚᱸ ᱟᱨᱦᱚᱸ ᱚᱰᱚᱠᱚᱜ ᱜᱮᱭᱟ᱾ ᱱᱤᱛ ᱦᱟᱹᱵᱤᱡ ᱦᱚᱲ ᱥᱟᱢᱟᱝ ᱨᱮ ᱱᱤᱭᱟᱹ ᱫᱚ ᱟᱹᱲᱟᱹ ᱢᱩᱨᱟᱹᱭ ᱯᱩᱛᱷᱤ ᱢᱮᱱᱟᱜ ᱦᱟᱛᱟᱲᱟ᱾ ᱟᱹᱲᱟᱹ ᱢᱩᱨᱟᱹᱭ, English Santali, P O Boarding, Santali Dictionary, Santali English, Campbell. ᱟᱹᱲᱟᱹ ᱢᱩᱨᱟᱹᱭ, ᱦᱤᱱᱫᱤ ᱥᱟᱱᱛᱟᱲᱤ, ᱵᱤᱫᱽᱫᱟᱯᱤᱴ ᱯᱨᱚᱠᱟᱥᱚᱱ, ᱫᱮᱣᱜᱷᱚᱨ᱾ ᱟᱹᱲᱟᱹ ᱢᱩᱨᱟᱹᱭ, ᱤᱝᱞᱤᱥ ᱥᱟᱱᱛᱟᱲᱤ, ᱰᱟᱵᱽᱞᱤᱭᱩ ᱢᱟᱨᱴᱤᱱ᱾ ᱟᱹᱲᱟᱹ ᱢᱩᱨᱟᱹᱭ, ᱤᱝᱞᱤᱥ ᱥᱟᱱᱛᱟᱲᱤ, ᱤ ᱴᱤ ᱰᱟᱞᱴᱚᱱ᱾ ᱟᱹᱲᱟᱹ ᱢᱩᱨᱟᱹᱭ, ᱵᱷᱮᱭᱭᱟ ᱦᱟᱸᱥᱫᱟ᱾ ᱟᱹᱲᱟᱹ ᱢᱩᱨᱟᱹᱭ, ᱢᱩᱪᱤᱨᱟᱢ ᱥᱚᱨᱮᱱ᱾ ᱯᱮ ᱵᱷᱟᱥᱤ ᱟᱹᱲᱟᱹ ᱪᱷᱟᱣ, ᱥᱟᱱᱛᱟᱲᱤ, ᱟᱥᱟᱢᱤᱭᱟ, ᱤᱝᱞᱤᱥ, ᱯᱨᱤᱛᱷᱤᱵᱤ ᱢᱟᱹᱡᱷᱤ᱾ ᱥᱟᱱᱛᱟᱲᱤ ᱟᱹᱲᱟᱹ ᱵᱟᱜᱟᱱ, ᱥᱟᱱᱛᱟᱲᱤ ᱤᱝᱞᱤᱥ, ᱢᱟᱭᱱᱚ ᱴᱩᱰᱩ᱾ ᱩᱞᱴᱟᱹ ᱢᱮᱱᱮᱛ, ᱩᱞᱴᱟᱹ ᱠᱟᱛᱷᱟ ᱢᱮᱱᱮᱛ᱾ ᱟᱠᱟᱞ, ᱥᱟᱣᱟᱭ᱾ ᱮᱛᱚᱢ, ᱠᱚᱭᱮ᱾ ᱮᱥᱮᱞ, ᱦᱮᱸᱫᱮ᱾ ᱞᱟᱹᱵᱤᱫ, ᱠᱮᱴᱮᱡ᱾ ᱩᱥᱩᱞ, ᱯᱷᱮᱰ᱾ ᱵᱚᱜᱮ, ᱵᱟᱹᱲᱤᱡ᱾ ᱞᱚᱞᱚ, ᱨᱮᱭᱟᱲ᱾ ᱦᱮᱲᱮᱢ, ᱠᱟᱥᱟ᱾ ᱠᱷᱟᱴᱚ, ᱡᱤᱞᱤᱧ᱾ ᱟᱹᱠᱤᱞᱟᱱ, ᱞᱮᱞᱦᱟ᱾ ᱥᱮᱨᱢᱟ, ᱚᱛ᱾ ᱥᱚᱲᱚᱢ, ᱨᱟᱜᱟᱫ᱾ ᱫᱩᱞᱟᱹᱲ, ᱮᱜᱮᱨ᱾ ᱢᱚᱴᱟ, ᱱᱟᱱᱦᱟ᱾ ᱥᱚᱨᱚᱥ, ᱱᱤᱨᱚᱥ᱾ ᱮᱛᱟᱝ, ᱤᱵᱤᱞ᱾ ᱵᱤᱨᱡᱟᱹᱣ, ᱯᱚᱴᱡᱟᱣ᱾ ᱵᱮᱨᱮᱞ, ᱤᱥᱤᱱ᱾ ᱞᱚᱞᱚ, ᱨᱮᱭᱟᱲ᱾ ᱨᱟᱵᱟᱝ, ᱩᱫᱽᱜᱟᱹᱨ᱾ ᱨᱮᱸᱜᱮᱡ, ᱠᱤᱥᱟᱹᱬ᱾ ᱠᱚᱲᱟ, ᱠᱩᱲᱤ᱾ ᱟᱨᱡᱟᱣ, ᱰᱩᱵᱟᱹᱣ᱾ ᱮᱦᱚᱵ, ᱢᱩᱪᱟᱹᱫ᱾ ᱪᱚᱴ, ᱯᱷᱮᱰ᱾ ᱠᱷᱟᱨᱟ, ᱥᱟᱵᱟ᱾ ᱡᱤᱛᱟᱹᱣ, ᱦᱟᱨᱟᱣ᱾ ᱦᱟᱢᱟᱞ, ᱨᱟᱣᱟᱞ᱾ ᱵᱚᱜᱮ, ᱵᱟᱹᱲᱤᱡ᱾ ᱥᱟᱹᱨᱤ, ᱮᱲᱮ᱾ ᱵᱷᱤᱛᱟᱹᱨ, ᱵᱟᱦᱨᱮ᱾ ᱨᱟᱜ, ᱞᱟᱸᱫᱟ᱾ ᱟᱭᱢᱟ, ᱠᱚᱢ᱾ ᱞᱟᱹᱴᱩ, ᱦᱩᱰᱤᱧ᱾ ᱢᱟᱨᱟᱝ, ᱠᱟᱹᱴᱤᱡ᱾ ᱦᱟᱯᱲᱟ, ᱦᱩᱰᱤᱧ᱾ ᱟᱞᱜᱟ, ᱟᱸᱴ᱾ ᱮᱸᱜᱟ, ᱟᱹᱰᱭᱟᱹ᱾ ᱥᱟᱦᱮᱫ, ᱦᱮᱦᱮᱫ᱾ ᱧᱟᱯᱟᱢ, ᱵᱟᱯᱟᱜᱚᱜ᱾ ᱥᱩᱠ, ᱫᱩᱠ᱾ ᱥᱟᱺᱜᱤᱧ, ᱥᱩᱨ᱾ ᱪᱮᱛᱟᱱ, ᱞᱟᱛᱟᱨ᱾ ᱵᱟᱹᱦᱩ, ᱡᱟᱶᱟᱭ᱾ ᱠᱟᱥᱟ, ᱦᱮᱲᱮᱢ᱾ ᱧᱩᱛ, ᱢᱟᱨᱥᱟᱞ᱾ ᱢᱟᱹᱭ, ᱵᱟᱹᱵᱩ᱾ ᱪᱚᱴᱟᱛ, ᱯᱷᱮᱰᱟᱛ᱾ ᱜᱩᱛᱤ, ᱠᱟᱹᱲᱢᱤ᱾ ᱥᱟᱭᱜᱟᱫ, ᱪᱤᱠᱟᱹᱲ᱾ ᱨᱟᱠᱟ, ᱵᱟᱥᱠᱮ᱾ ᱞᱟᱥᱮᱨ, ᱵᱷᱚᱛᱲᱟ᱾ ᱜᱩᱞᱟᱹᱴ, ᱪᱮᱯᱲᱮ᱾ ᱞᱮᱢᱮᱧ, ᱨᱚᱢᱵᱽᱲᱚ᱾ ᱢᱤᱫ ᱠᱟᱛᱷᱟ ᱛᱮ ᱨᱚᱲ, ᱟᱭᱢᱟ ᱟᱹᱲᱟᱹ ᱨᱮᱭᱟᱜ ᱢᱤᱫᱴᱟᱝ ᱟᱹᱲᱟᱹ, ᱚᱣᱟᱱ ᱣᱟᱨᱰ ᱥᱟᱵᱥᱴᱤᱴᱤᱭᱩᱥᱚᱱ᱾ ᱴᱟᱢᱟᱠ ᱨᱩᱨᱩ ᱨᱤᱱ ᱜᱟᱹᱠᱷᱩᱲ ᱠᱚ, ᱴᱟᱢᱟᱠᱤᱭᱟᱹ᱾ ᱛᱩᱢᱫᱟᱜ ᱨᱩᱨᱩ ᱨᱤᱱ ᱜᱟᱹᱠᱷᱩᱲ ᱠᱚ ᱢᱟᱹᱫᱟᱹᱲᱤᱭᱟᱹ, ᱥᱮᱨᱮᱧ ᱨᱤᱱ ᱜᱟᱹᱠᱷᱩᱲ ᱦᱚᱲ ᱠᱚ ᱜᱟᱭᱱᱟᱦᱟᱨ, ᱦᱟᱺᱰᱤ ᱯᱟᱹᱣᱨᱟᱹ ᱧᱩᱭ ᱦᱚᱲ ᱢᱟᱛᱟᱞ, ᱥᱚᱢᱟᱡᱽ ᱥᱩᱥᱟᱹᱨ ᱠᱚ ᱥᱩᱥᱟᱹᱨᱤᱭᱟᱹ, ᱡᱟᱦᱟᱱ ᱴᱷᱮᱱ ᱦᱚᱲ ᱠᱚ ᱥᱮᱱ ᱢᱤᱫᱩᱜ ᱥᱮᱢᱞᱮᱫ, ᱢᱟᱹᱱ ᱢᱮᱱᱟᱜ ᱟᱱ ᱦᱚᱲ ᱢᱟᱱᱚᱛᱟᱱ, ᱢᱟᱹᱱ ᱥᱚᱢᱢᱟᱱ ᱞᱮᱠ ᱤᱡ ᱢᱟᱱᱚᱛᱟᱱᱤᱡ, ᱥᱮᱸᱫᱽᱨᱟ ᱠᱚ ᱥᱤᱠᱟᱹᱨᱤᱭᱟᱹ, ᱠᱟᱹᱢᱤ ᱛᱟᱦᱮᱱ ᱛᱮ ᱵᱟᱝ ᱠᱚ ᱠᱟᱹᱢᱤ ᱠᱩᱲᱤᱭᱟᱹ, ᱢᱚᱪᱟ ᱰᱟᱴᱟ ᱧᱩᱨ ᱪᱟᱵᱟ ᱦᱚᱲ ᱯᱷᱚᱜᱽᱲᱟ, ᱢᱚᱪᱟ ᱰᱟᱴᱟ ᱧᱩᱨ ᱟᱭᱳ ᱦᱚᱲ ᱯᱷᱩᱜᱽᱲᱤ, ᱵᱮᱜᱚᱨ ᱟᱯᱟᱛ ᱟᱱ ᱜᱤᱫᱽᱨᱟᱹ ᱵᱤᱫᱷᱣᱟᱹ ᱜᱤᱫᱽᱨᱟᱹ, ᱯᱟᱹᱞᱠᱤ ᱜᱚᱜᱚᱜ ᱠᱚ ᱠᱟᱦᱟᱲ, ᱴᱟᱠᱟ ᱯᱩᱭᱥᱟᱹ ᱮᱢᱟᱱ ᱡᱟᱜᱟᱣ ᱡᱟᱣᱨᱟ ᱫᱚᱦᱚᱭᱤᱡ ᱜᱮ ᱡᱟᱭᱨᱮᱛ, ᱡᱟᱦᱟᱸᱭ ᱯᱩᱛᱷᱤ ᱯᱟᱲᱦᱟᱣᱟᱭ ᱯᱟᱹᱴᱷᱩᱣᱟᱹ, ᱡᱟᱦᱟᱸᱭ ᱪᱟᱥ ᱠᱟᱹᱢᱤᱭᱮ ᱠᱟᱹᱢᱤᱭᱟ ᱪᱟᱹᱥᱤ, ᱡᱟᱦᱟᱸᱭᱮ ᱥᱟᱯᱲᱟᱣᱟ ᱥᱟᱥᱟᱯᱲᱟᱣᱤᱡ, ᱡᱟᱦᱟᱸᱭᱮ ᱢᱟᱲᱟᱝᱟ ᱢᱟᱲᱛᱮ, ᱥᱤᱨᱡᱚᱱᱤᱡ ᱜᱮ ᱥᱤᱥᱤᱨᱡᱟᱹᱣᱤᱡ, ᱥᱩ ᱛᱚᱨᱟᱣᱤᱡ ᱜᱮ ᱥᱩᱛᱨᱮᱛ, ᱠᱟᱹᱢᱤ ᱯᱩᱨᱟᱹᱣᱤᱡ ᱜᱮ ᱯᱟᱨᱟᱱᱤᱠ, ᱠᱟᱛᱷᱟ ᱠᱚ ᱯᱟᱨᱥᱟᱞ ᱠᱮᱫᱤᱡ ᱜᱮ ᱯᱟᱨᱥᱮᱛ, ᱢᱟᱹᱱ ᱟᱹᱱᱤᱡ ᱦᱚᱲ ᱜᱮ ᱢᱟᱹᱡᱷᱤ, ᱥᱟᱨᱮᱡ ᱛᱮᱫ ᱜᱮ ᱥᱟᱛᱟᱨᱮᱡ, ᱵᱟᱯᱞᱟ ᱠᱟᱛᱮ ᱵᱟᱝ ᱛᱟᱦᱮᱱᱤᱡ ᱟᱭᱳ ᱪᱷᱟᱰᱣᱤ, ᱛᱚᱸᱜᱮᱭᱟᱜ ᱜᱮ ᱛᱚᱸᱜᱮᱱ, ᱩᱰᱟᱹᱜ ᱜᱟᱹᱰᱤ ᱜᱮ ᱩᱰᱟᱹᱱ ᱜᱟᱹᱰᱤ, ᱢᱚᱱ ᱟᱨ ᱡᱤᱣᱤᱭᱟᱱ ᱡᱤᱣ ᱢᱟᱱᱣᱟ, ᱢᱟᱨᱟᱝ ᱵᱩᱨᱩ ᱨᱮ ᱵᱤᱥᱟᱹᱥ ᱠᱚ ᱢᱚᱬᱮ ᱦᱚᱲ᱾ ᱥᱩᱛᱩᱜ ᱟᱹᱲᱟᱹ, ᱢᱤᱫ ᱢᱚᱱᱮᱭᱟᱱᱟᱜ ᱥᱟᱵᱟᱫ ᱠᱚ᱾ ᱯᱟᱹᱨᱥᱤ ᱥᱟᱶᱦᱮᱫ ᱨᱮ ᱢᱤᱫ ᱨᱚᱠᱚᱢ ᱢᱟᱱᱮ ᱟᱱᱟᱜ ᱠᱟᱛᱷᱟ ᱠᱚᱦᱚᱸ ᱟᱹᱰᱤ ᱜᱮ ᱡᱟᱹᱨᱩᱲᱟ᱾ ᱡᱟᱦᱟᱸ ᱯᱟᱹᱨᱥᱤ ᱥᱟᱶᱦᱮᱫ ᱛᱮ ᱢᱤᱫ ᱡᱤᱱᱤᱥ ᱨᱮᱭᱟᱜ ᱟᱹᱰᱤ ᱟᱭᱢᱟ ᱟᱲᱟᱝ ᱥᱮ ᱠᱟᱛᱷᱟ ᱛᱟᱦᱮᱱᱟ, ᱚᱱᱟ ᱫᱚ ᱩᱱᱟᱹᱜ ᱜᱮ ᱠᱤᱥᱟᱹᱬᱟ᱾ ᱥᱟᱱᱛᱟᱲᱤ ᱯᱟᱹᱨᱥᱤ ᱛᱮᱦᱚᱸ ᱚᱱᱠᱟᱱᱟᱜ ᱠᱟᱛᱷᱟ ᱠᱚ ᱨᱚᱠᱚᱢᱟᱜ ᱠᱟᱛᱷᱟ ᱫᱚ ᱥᱩᱛᱩᱜ ᱟᱲᱟᱝ ᱦᱚᱸᱠᱚ ᱢᱮᱛᱟᱜ ᱜᱮᱭᱟ᱾ ᱪᱟᱸᱫᱚ ᱵᱟᱵᱟ, ᱥᱮᱨᱢᱟ ᱵᱟᱵᱟ, ᱵᱟᱵᱟᱧᱪᱟᱣᱤᱡ ᱢᱟᱨᱟᱝ ᱴᱷᱟᱹᱠᱩᱨ᱾ ᱡᱟᱱᱟᱢ, ᱫᱷᱟᱹᱨᱛᱤ ᱞᱮᱵᱮᱫ, ᱩᱯᱮᱞ, ᱦᱚᱭ᱾ ᱜᱟᱛᱮ, ᱢᱤᱞᱣᱟᱹ, ᱫᱩᱞᱟᱹᱲᱤᱭᱟᱹ, ᱯᱤᱨᱤᱛᱤ, ᱡᱩᱨᱤ, ᱡᱤᱣᱤ᱾ ᱵᱟᱹᱦᱩ, ᱮᱨᱟ, ᱚᱲᱟᱜ ᱮᱨᱟ, ᱡᱤᱣᱤ ᱜᱟᱛᱮ, ᱚᱲᱟᱜ ᱵᱚᱸᱜᱟ᱾ ᱢᱟᱹᱭ, ᱵᱤᱴᱤ, ᱢᱤᱨᱩ, ᱴᱤ᱾ ᱯᱷᱩᱞ, ᱠᱟᱨᱟᱢ ᱰᱟᱹᱨ, ᱢᱤᱛᱟᱹ, ᱠᱟᱨᱟᱢ ᱯᱷᱩᱞ᱾ ᱜᱚᱡ, ᱦᱟᱱᱟᱯᱩᱨᱤ, ᱵᱮᱸᱰᱟᱣ, ᱢᱟᱸᱜᱟᱲ ᱜᱩᱯᱤ, ᱵᱚᱸᱜᱟ ᱛᱟᱞᱟ᱾ ᱚᱠᱛᱚ, ᱥᱚᱢᱚᱭ, ᱵᱮᱞᱟ, ᱯᱚᱦᱚᱨ᱾ ᱫᱤᱱ, ᱥᱤᱧ, ᱢᱟᱦᱟ, ᱵᱟᱨ᱾ ᱫᱷᱚᱱ, ᱞᱩᱠᱷᱤ, ᱥᱚᱢᱯᱚᱛᱛᱤ, ᱚᱱᱱᱚ᱾ ᱱᱟᱯᱟᱭ, ᱵᱮᱥ, ᱴᱷᱤᱠ, ᱵᱩᱜᱤ, ᱟᱹᱠᱤᱞᱟᱱ, ᱜᱮᱭᱟᱱ, ᱵᱩᱫᱟᱱ, ᱢᱟᱱᱠᱷᱮᱥᱟᱱ, ᱠᱩᱴᱷᱤᱭᱟᱹ, ᱠᱚᱧᱡᱩᱥ, ᱪᱤᱯᱟᱹᱥ, ᱠᱩᱴᱱᱤ, ᱠᱮᱴᱮᱡ, ᱰᱷᱤᱯ, ᱰᱷᱟᱹᱯᱩ, ᱛᱷᱚᱞ, ᱫᱟᱜ ᱰᱷᱚᱯᱚ, ᱜᱤᱫᱽᱨᱟᱹ, ᱦᱚᱱ, ᱦᱚᱯᱚᱱ, ᱫᱷᱚᱱ, ᱞᱮᱴᱠᱟ, ᱫᱷᱟᱹᱨᱛᱤ, ᱚᱛ, ᱵᱚᱥᱚᱢᱚᱛᱟ, ᱢᱤᱨᱛᱤᱠᱟ, ᱫᱩᱱᱤᱭᱟᱹ, ᱢᱚᱧᱪᱚᱯᱩᱨᱤ, ᱚᱲᱟᱜ, ᱠᱩᱸᱵᱟᱹ, ᱵᱟᱥᱟ, ᱰᱮᱨᱟ, ᱢᱟᱪᱟ, ᱵᱟᱠᱷᱩᱞ᱾ ᱯᱟᱹᱨᱤᱥ ᱨᱮᱭᱟᱜ ᱧᱩᱛᱩᱢ ᱠᱚ, ᱯᱟᱨᱴᱥ ᱚᱯᱷ ᱥᱯᱤᱪ, ᱧᱩᱱᱩᱢ ᱥᱮ ᱱᱟᱣᱩᱱ, ᱦᱚᱲ, ᱡᱟᱱᱣᱟ, ᱡᱟᱭᱜᱟ, ᱡᱤᱱᱤᱥ, ᱟᱹᱭᱠᱟᱹᱣ ᱮᱢᱟᱱ ᱨᱮᱭᱟᱜ ᱧᱩᱛᱩᱢ ᱜᱮ ᱧᱩᱱᱩᱢ ᱫᱚ᱾ ᱡᱮᱞᱮᱠᱟ, ᱯᱤᱭᱳ, ᱦᱟᱹᱛᱤ, ᱵᱟᱫᱚᱞᱤ ᱜᱟᱲ, ᱱᱚᱱᱚᱞ ᱮᱢᱟᱱ᱾ ᱩᱧᱩᱢ ᱥᱮ ᱯᱨᱚᱱᱟᱣᱩᱱ, ᱧᱩᱱᱩᱢ ᱵᱚᱫᱚᱞ ᱛᱮ ᱡᱟᱦᱟᱸ ᱟᱹᱲᱟᱹ ᱠᱚ ᱵᱮᱵᱷᱟᱨᱚᱜᱼᱟ, ᱚᱱᱟ ᱜᱮ ᱩᱧᱩᱢ ᱫᱚ᱾ ᱡᱮᱞᱮᱠᱟ, ᱤᱧ, ᱟᱢ, ᱩᱱᱤ, ᱱᱩᱭ, ᱚᱠᱚᱭ, ᱚᱱᱟ, ᱦᱟᱱᱟ ᱮᱢᱟᱱ᱾ ᱠᱟᱱᱣᱟ ᱥᱮ ᱠᱟᱹᱡᱽᱱᱩᱢ ᱥᱮ ᱵᱷᱟᱨᱵᱽ, ᱡᱟᱦᱟᱸ ᱟᱹᱲᱟᱹ ᱛᱮ ᱠᱟᱹᱢᱤ ᱨᱮᱭᱟᱜ ᱠᱟᱛᱷᱟ ᱠᱚ ᱯᱷᱚᱴᱮᱞᱚᱜᱼᱟ, ᱚᱱᱟ ᱜᱮ ᱠᱟᱱᱣᱟ ᱠᱚ ᱢᱮᱛᱟᱜᱼᱟ᱾ ᱡᱮᱞᱮᱠᱟ, ᱪᱟᱞᱟᱜ, ᱡᱮᱨᱮᱫ, ᱡᱚᱢ, ᱫᱩᱲᱩᱵ, ᱵᱮᱨᱮᱫ, ᱟᱹᱪᱩᱨᱚᱜ, ᱦᱤᱞᱟᱹᱜ ᱮᱢᱟᱱ᱾ ᱜᱩᱱᱩᱱ ᱥᱮ ᱮᱰᱡᱮᱠᱴᱤᱵᱷ, ᱡᱟᱦᱟᱸ ᱟᱹᱲᱟᱹ ᱜᱮ ᱧᱩᱱᱩᱢ ᱵᱟᱠᱷᱟᱱ ᱩᱧᱩᱢ ᱨᱮᱭᱟᱜ ᱜᱩᱱ ᱛᱮᱫ ᱠᱚ ᱯᱷᱚᱴᱮᱞᱮᱫ ᱠᱟᱱᱟ, ᱚᱱᱠᱟᱱᱟᱜ ᱫᱚ ᱜᱩᱱᱩᱱ ᱢᱮᱛᱟᱜ ᱟᱠᱚ᱾ ᱡᱮᱞᱮᱠᱟ, ᱱᱟᱣᱟ, ᱟᱨᱟᱜ, ᱵᱩᱜᱤ, ᱥᱟᱹᱨᱤ, ᱦᱟᱢᱟᱞ, ᱢᱟᱨᱮ, ᱨᱮᱭᱟᱲ ᱮᱢᱟᱱ᱾ ᱛᱚᱱᱚᱲ ᱥᱮ ᱮᱰᱵᱷᱟᱨᱵᱽ ᱥᱮ ᱠᱟᱹᱡᱽᱱᱩᱢ ᱜᱩᱱᱩᱢ, ᱚᱠᱟᱴᱟᱜ ᱟᱹᱲᱟᱹ ᱜᱮ ᱠᱟᱱᱣᱟ ᱵᱟᱠᱷᱟᱱ ᱜᱩᱱᱩᱱ ᱨᱮᱭᱟᱜ ᱜᱩᱱ ᱛᱮᱫ ᱮ ᱯᱷᱚᱴᱮᱞ, ᱚᱱᱟ ᱜᱮ ᱛᱚᱱᱚᱲ ᱫᱚ ᱠᱟᱱᱟ᱾ ᱡᱮᱞᱮᱠᱟ, ᱚᱸᱰᱮ, ᱱᱚᱸᱰᱮ, ᱛᱟᱭᱚᱢ ᱨᱮ, ᱮᱠᱟᱞ, ᱱᱩᱱᱟᱹᱜ, ᱟᱹᱰᱤ, ᱵᱟᱹᱭ ᱵᱟᱹᱭ ᱛᱮ, ᱩᱥᱟᱹᱨᱟ ᱛᱮ, ᱟᱪᱠᱟ ᱜᱮ, ᱛᱮᱦᱮᱧ, ᱱᱮᱛᱟᱨ, ᱜᱷᱟᱱᱮ ᱜᱷᱟᱱᱮ ᱮᱢᱟᱱ᱾ ᱛᱚᱱᱚᱝ ᱥᱮ ᱠᱚᱱᱡᱟᱝᱥᱚᱱ, ᱡᱚᱱᱚᱲᱟᱣ ᱟᱹᱲᱟᱹ ᱠᱚ ᱵᱟᱠᱷᱟᱱ ᱟᱹᱭᱟᱹᱛ ᱠᱚ ᱛᱮᱫ ᱛᱚᱸᱜᱮᱭᱟᱜ ᱟᱹᱲᱟᱹ ᱜᱮ ᱛᱚᱱᱚᱝ ᱫᱚ ᱠᱟᱱᱟ᱾ ᱡᱮᱞᱮᱠᱟ, ᱟᱨ, ᱵᱟᱝᱠᱷᱟᱱ, ᱚᱱᱟᱛᱮ, ᱪᱮᱫᱟᱜ ᱥᱮ, ᱮᱢᱟᱱ ᱮᱢᱟᱱ᱾ ᱜᱟᱹᱱᱟᱹᱴ ᱯᱟᱹᱨᱤᱥ ᱥᱮ ᱯᱨᱤᱯᱚᱡᱤᱥᱚᱱ, ᱡᱟᱦᱟᱸ ᱟᱹᱲᱟᱹ ᱜᱮ ᱧᱩᱱᱩᱢ ᱵᱟᱠᱷᱟᱱ ᱩᱧᱩᱢᱟᱜ ᱛᱟᱭᱚᱢ ᱞᱟᱜᱟᱫ ᱠᱟᱛᱮ ᱩᱱᱤᱭᱟᱜ ᱜᱟᱸᱴ ᱢᱤᱫ ᱟᱹᱭᱟᱹᱛ ᱨᱮᱭᱟᱜ ᱮᱴᱟᱜ ᱟᱹᱲᱟᱹ ᱛᱩᱞᱩᱡ ᱦᱚᱭ ᱦᱚᱪᱚᱭᱟᱭ, ᱚᱱᱠᱟᱱ ᱟᱹᱲᱟᱹ ᱜᱮ ᱜᱟᱹᱱᱟᱹᱴ ᱯᱟᱹᱨᱤᱥ ᱢᱮᱛᱟᱜ ᱟᱠᱚ᱾ ᱡᱮᱞᱮᱠᱟ, ᱮ, ᱛᱮᱫ, ᱛᱮ, ᱞᱟᱹᱜᱤᱫ, ᱠᱷᱟᱹᱛᱤ, ᱠᱷᱚᱱ ᱛᱮ, ᱟᱜ, ᱭᱟᱜ, ᱨᱮᱭᱟᱜ, ᱭᱤᱡ, ᱨᱮ ᱮᱢᱟᱱ᱾ ᱦᱟᱱᱟ ᱯᱟᱹᱨᱤᱥ ᱥᱮ ᱤᱱᱴᱟᱨᱡᱮᱠᱥᱚᱱ ᱥᱮ ᱦᱟᱦᱟᱲᱟ ᱩᱱᱩᱫᱩᱜ, ᱡᱟᱦᱟᱸ ᱟᱹᱲᱟᱹ ᱫᱚ ᱦᱟᱦᱟᱲᱟᱜ, ᱨᱟᱹᱥᱠᱟᱹ ᱟᱨ ᱫᱩᱠ ᱮ ᱯᱷᱚᱴᱮᱞᱟ, ᱚᱱᱟ ᱜᱮ ᱦᱟᱱᱟᱣ ᱯᱟᱹᱨᱤᱥ ᱢᱮᱛᱟᱜᱼᱟ ᱠᱚ᱾ ᱡᱮᱞᱮᱠᱟ, ᱤ, ᱭᱟ, ᱦᱚᱭ, ᱰᱩᱨ, ᱦᱟᱭᱨᱮ ᱮᱢᱟᱱ᱾ ᱡᱮᱱᱮᱛ ᱥᱮ ᱡᱮᱱᱨᱮᱛ ᱥᱮ ᱥᱯᱮᱥᱟᱞ ᱣᱟᱨᱰ᱾ ᱠᱷᱟᱥ ᱥᱟᱵᱟᱫ ᱛᱮ ᱡᱚᱲᱟᱣ ᱠᱚ ᱥᱟᱵᱟᱫ ᱜᱮ ᱡᱮᱱᱮᱛ ᱥᱮ ᱡᱮᱱᱨᱮᱛ ᱠᱚ ᱢᱮᱛᱟᱜ ᱠᱟᱱᱟ᱾ ᱱᱚᱣᱟ ᱛᱮᱫ ᱮᱴᱟᱜ ᱯᱟᱹᱨᱥᱤ ᱥᱟᱵᱟᱫ ᱠᱚ ᱫᱟᱲᱮ ᱠᱚ ᱧᱟᱢᱮᱫ ᱠᱟᱱᱟ᱾ ᱡᱮᱱᱮᱛ ᱡᱮᱱᱨᱮᱛ ᱥᱟᱵᱟᱫ ᱠᱚ ᱫᱚ, ᱧᱚᱜ, ᱜᱮ, ᱛᱚᱨᱟ, ᱫᱟᱨᱟ, ᱜᱚᱛᱚ, ᱦᱚᱛᱚ, ᱚᱡᱽ, ᱪᱚ, ᱛᱩᱞᱩᱡ ᱮᱢᱟᱱ ᱮᱢᱟᱱ᱾